ᱜᱚᱢᱠᱮ, ᱥᱟᱹᱜᱩᱱ ᱡᱚᱦᱟᱨ᱾ ᱦᱮᱸ, ᱥᱟᱹᱜᱩᱱ ᱡᱚᱦᱟᱨ ᱜᱮ᱾ ᱛᱮᱦᱮᱧ ᱱᱚᱰᱮ ᱟᱹᱰᱤ ᱜᱟᱱ ᱦᱚᱲ ᱦᱮᱱᱟᱜ ᱯᱮᱭᱟ, ᱪᱮᱫ ᱵᱟᱠᱷᱨᱟ ᱛᱮᱯᱮ ᱥᱮᱴᱮᱨ ᱠᱟᱱᱟ? ᱱᱚᱜᱼᱚᱭ ᱛᱮᱦᱮᱧ ᱟᱞᱮ ᱱᱚᱣᱟ DPS public school ᱨᱮ ᱱᱚᱜᱼᱚᱭ ᱛᱮᱦᱮᱧ ᱟᱞᱮ ᱞᱮ ᱡᱟᱣᱨᱟ ᱠᱟᱱᱟ᱾ ᱡᱟᱣᱨᱟ ᱨᱮᱱᱟᱜ ᱠᱟᱨᱚᱱ ᱫᱚ ᱱᱚᱣᱟ ᱜᱮ, ᱱᱚᱜᱼᱚᱭ ᱛᱮᱦᱮᱧ ᱟᱞᱮ ᱚᱞᱪᱤᱠᱤ ᱨᱮᱭᱟᱜ ᱢᱟᱱᱮ ᱮᱠᱡᱟᱢ ᱛᱟᱦᱮᱸ ᱠᱟᱱᱟ, ᱡᱟᱦᱟᱸ ᱫᱚ ᱱᱚᱜᱼᱚᱭ BA, MA student ᱠᱚ ᱱᱚᱜᱼᱚᱭ ᱞᱮ ᱥᱮᱞᱮᱫ ᱟᱠᱟᱱᱟ᱾ ᱟᱨ ᱱᱚᱜᱼᱚᱭ ᱛᱮᱦᱮᱧ ᱟᱞᱮ ᱱᱚᱣᱟ ᱞᱮ ᱚᱞ ᱠᱮᱜᱼᱟ᱾ ᱟᱫᱚ ᱱᱚᱣᱟ ᱞᱟᱹᱜᱤᱫ ᱜᱮ ᱱᱚᱰᱮ ᱫᱚ ᱟᱞᱮ ᱫᱚᱞᱮ ᱡᱟᱣᱨᱟ ᱟᱠᱟᱱᱟ ᱛᱟᱦᱮᱸᱱ᱾ ᱚᱞᱪᱤᱠᱤ ᱨᱮᱭᱟᱜ ᱮᱠᱡᱟᱢ ᱠᱟᱱᱟ? ᱦᱮᱸ, ᱚᱞᱪᱤᱠᱤ ᱞᱤᱯᱤ ᱨᱮᱭᱟᱜ ᱜᱮ ᱮᱠᱡᱟᱢ᱾ ᱡᱟᱦᱟᱸ ᱠᱚᱨᱮ ᱵᱟᱠᱚ ᱠᱩᱥᱤᱭᱟᱜ ᱠᱟᱱᱟ ᱟᱨ ᱱᱚᱰᱮ ᱟᱯᱮ ᱵᱤᱱᱤᱰ ᱯᱮ ᱚᱞᱮᱜᱼᱟ, ᱛᱟᱦᱚᱞᱮ ᱪᱮᱫ ᱟᱯᱮ ᱛᱤᱱᱟᱹᱜ ᱯᱮ ᱠᱩᱥᱤᱭᱟᱜ ᱠᱟᱱᱟ ᱱᱚᱣᱟ? ᱮᱠᱷᱚᱱ ᱱᱚᱜᱼᱚᱭ ᱟᱞᱮ ᱱᱚᱜᱼᱚᱭ ᱟᱵᱚᱣᱟᱜ ᱡᱟᱦᱟᱸ ᱥᱟᱱᱛᱟᱲᱤ ᱯᱟᱹᱨᱥᱤ ᱠᱟᱱᱟ, ᱚᱱᱟ ᱯᱟᱹᱨᱥᱤ ᱨᱮᱱᱟᱜ ᱱᱚᱜᱼᱚᱭ ᱛᱮᱦᱮᱧ ᱚᱞᱪᱤᱠᱤ ᱞᱤᱯᱤ ᱠᱟᱱᱟ᱾ ᱟᱫᱚ ᱚᱱᱟ ᱞᱮᱠᱟᱛᱮ ᱱᱚᱣᱟ ᱟᱞᱮ ᱫᱚ ᱟᱹᱰᱤ ᱞᱮ ᱠᱩᱥᱤᱭᱟᱜ ᱜᱮᱭᱟ, ᱪᱮᱫᱟᱜ ᱥᱮ ᱱᱚᱜᱼᱚᱭ ᱢᱤᱫᱴᱮᱱ ᱟᱵᱚᱣᱟᱜ ᱟᱭᱳ ᱟᱲᱟᱝ ᱠᱟᱱᱟ᱾ ᱚᱱᱟ ᱞᱮᱠᱟᱛᱮ ᱟᱞᱮ ᱫᱚ ᱟᱹᱰᱤ ᱡᱟᱹᱥᱛᱤ ᱞᱮ ᱠᱩᱥᱤᱭᱟᱜ ᱜᱮᱭᱟ᱾ ᱟᱵᱮᱱᱟᱜ ᱧᱩᱛᱩᱢ ᱫᱚ ᱪᱮᱫ? ᱟᱹᱞᱤᱧᱟᱜ ᱧᱩᱛᱩᱢ ᱫᱚ ᱡᱟᱭᱨᱟᱢ ᱥᱚᱨᱮᱱ᱾ ᱚᱲᱟᱜ ᱫᱚ ᱚᱠᱟ ᱠᱷᱚᱱ? ᱟᱹᱞᱤᱧ ᱫᱚ ᱱᱚᱜᱼᱚᱭ ᱯᱮᱴᱮᱨᱣᱟ ᱯᱨᱚᱠᱷᱚᱸᱰ ᱨᱮ ᱱᱚᱜᱼᱚᱭ ᱪᱟᱢᱯᱤ ᱯᱚᱧᱪᱟᱭᱮᱛ ᱨᱮᱭᱟᱜ ᱡᱮᱨᱠᱟᱴᱟᱬᱤ ᱟᱹᱛᱩ᱾ ᱟᱵᱮᱱᱟᱜ ᱧᱩᱛᱩᱢ ᱪᱮᱫ? ᱟᱹᱞᱤᱧᱟᱜ ᱧᱩᱛᱩᱢ ᱫᱚ ᱞᱟᱞᱪᱟᱸᱫᱽ ᱴᱩᱰᱩ᱾ ᱚᱞᱪᱤᱠᱤ ᱪᱮᱫ ᱠᱷᱟᱹᱛᱤᱨ ᱵᱮᱱ ᱯᱟᱲᱦᱟᱜ ᱠᱟᱱᱟ? ᱟᱹᱞᱤᱧ ᱫᱚ ᱚᱞᱪᱤᱠᱤ ᱫᱚᱞᱤᱧ ᱯᱟᱲᱦᱟᱜ ᱠᱟᱱᱟ ᱠᱤ ᱱᱚᱣᱟ ᱫᱚ ᱟᱭᱳ ᱟᱲᱟᱝ ᱠᱟᱱᱟ ᱟᱨ ᱚᱱᱟ ᱠᱷᱟᱹᱛᱤᱨ ᱛᱮᱜᱮᱞᱤᱧ ᱯᱟᱲᱦᱟᱜ ᱠᱟᱱᱟ᱾ ᱡᱟᱦᱟᱸ ᱚᱞᱪᱤᱠᱤ ᱨᱮᱠᱚ ᱞᱟᱹᱭᱟ, ᱟᱹᱰᱤ ᱜᱟᱱ ᱦᱚᱲ ᱫᱚ ᱵᱟᱠᱚ ᱠᱩᱥᱤᱭᱟᱜ ᱠᱟᱱᱟ, ᱡᱟᱦᱟᱸ ᱢᱤᱫᱴᱮᱡ ᱚᱞ ᱜᱮ ᱩᱞᱴᱟ ᱯᱟᱞᱴᱟ ᱦᱟᱱᱛᱮ ᱱᱟᱛᱮ ᱠᱷᱚᱡ ᱢᱮᱱᱟᱜᱼᱟ, ᱛᱟᱦᱚᱞᱮ ᱟᱵᱮᱱ ᱪᱤᱠᱟ ᱱᱚᱣᱟ ᱵᱮᱱ ᱠᱩᱥᱤᱭᱟᱜ ᱠᱟᱱᱟ? ᱵᱟᱝ ᱜᱚᱢᱠᱮ, ᱟᱫᱚ ᱱᱚᱣᱟ ᱫᱚᱞᱤᱧ ᱢᱮᱱᱟ, ᱵᱚᱞᱮ ᱩᱱᱠᱩ ᱠᱚᱫᱚ ᱵᱟᱲᱟᱭ ᱜᱮ ᱵᱟᱹᱱᱩᱜ ᱛᱟᱠᱚᱣᱟ᱾ ᱡᱟᱦᱟᱸᱭ ᱟᱭᱳ ᱛᱩᱞᱩᱡ ᱵᱟᱭ ᱫᱩᱞᱟᱹᱲᱟ, ᱩᱱᱤ ᱫᱚ ᱵᱟᱭ ᱵᱟᱲᱟᱭ ᱫᱟᱲᱮᱭᱟᱜᱼᱟ᱾ ᱟᱨ ᱱᱚᱣᱟ ᱚᱞᱪᱤᱠᱤ ᱯᱟᱲᱦᱟᱣ ᱞᱮᱱᱠᱷᱟᱱ ᱡᱚᱛᱚᱱᱟᱜ ᱮ ᱵᱟᱲᱟᱭ ᱧᱟᱢᱟ, ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ, ᱛᱩᱨᱩᱭ ᱠᱚ᱾ ᱚᱱᱟ ᱛᱮᱜᱮ ᱟᱹᱞᱤᱧ ᱫᱚ ᱱᱚᱣᱟ ᱠᱚ ᱟᱹᱰᱤ ᱨᱟᱹᱥᱠᱟᱹ ᱨᱮ ᱦᱮᱱᱟᱜ ᱞᱤᱧᱟ ᱚᱞᱪᱤᱠᱤ ᱯᱟᱲᱦᱟᱣ ᱫᱚ᱾ ᱱᱚᱣᱟ ᱛᱤᱱᱟᱹᱜ ᱫᱤᱱ ᱠᱷᱚᱱ ᱵᱮᱱ ᱚᱞᱚᱜ ᱠᱟᱱᱟ? ᱟᱹᱞᱤᱧ ᱫᱚ ᱱᱚᱣᱟ ᱫᱚ 2017 ᱠᱷᱚᱱ ᱞᱤᱧ ᱚᱞᱚᱜ ᱠᱟᱱᱟ᱾ 5 ᱠᱷᱚᱱ ᱛᱮᱦᱮᱧ ᱥᱮᱢᱮᱥᱴᱟᱨ 3 BA ᱞᱤᱧ ᱚᱞᱚᱜ ᱠᱟᱱᱟ᱾ ᱡᱟᱦᱟᱸᱭ ᱡᱟᱦᱟᱸ ᱩᱞᱴᱟ ᱥᱤᱫᱷᱟ ᱠᱚ ᱢᱮᱛᱟᱜ ᱠᱟᱱᱟ, ᱩᱱᱠᱩ ᱫᱚ ᱵᱟᱝ ᱠᱚ ᱵᱟᱲᱟᱭᱮᱫᱟ, ᱛᱚ ᱩᱱᱠᱩ ᱪᱮᱫ ᱵᱮᱱ ᱢᱮᱛᱟ ᱠᱚᱣᱟ? ᱟᱫᱚ ᱩᱱᱠᱩ ᱫᱚᱞᱤᱧ ᱢᱮᱛᱟ ᱠᱚᱣᱟ ᱠᱤ ᱵᱚᱞᱮ ᱟᱯᱮ ᱵᱟᱯᱮ ᱵᱟᱲᱟᱭᱟ ᱟᱨ ᱵᱟᱯᱮ ᱠᱩᱥᱤᱭᱟᱜᱼᱟ, ᱢᱮᱱᱠᱷᱟᱱ ᱟᱞᱚᱯᱮ ᱵᱤᱨᱳᱫᱟ, ᱞᱮᱠᱤᱱ ᱵᱟᱹᱠᱤ ᱥᱟᱱᱛᱟᱲ ᱟᱹᱫᱤᱵᱟᱹᱥᱤ ᱫᱚ ᱵᱮᱥᱛᱮ ᱯᱟᱲᱦᱟᱣ ᱦᱚᱪᱚ ᱠᱚᱯᱮ᱾ ᱱᱚᱣᱟ ᱨᱮᱭᱟᱜ ᱠᱳᱱᱳ ᱵᱚᱞᱮ ᱵᱤᱨᱳᱫᱷ ᱨᱮᱭᱟᱜ ᱯᱨᱚᱫᱚᱨᱥᱚᱱ ᱫᱚ ᱟᱞᱚᱯᱮ ᱢᱮᱱᱟ᱾ ᱡᱟᱦᱟᱸᱭ ᱠᱚ ᱢᱮᱱᱫᱟ ᱵᱚᱞᱮ ᱚᱞ ᱪᱤᱠᱤ ᱞᱤᱯᱤ ᱢᱩᱨᱫᱟᱵᱟᱫᱽ, ᱚᱱᱟ ᱠᱚᱫᱚ ᱟᱞᱚᱯᱮ ᱨᱚᱲᱟ᱾ ᱟᱨ ᱚᱱᱟ ᱠᱚᱯᱮ ᱨᱚᱲᱟ ᱢᱮᱱᱠᱷᱟᱡ ᱛᱤᱦᱤᱧ ᱟᱞᱮ ᱡᱟᱦᱟᱸ ᱨᱮᱯᱮ ᱵᱤᱨᱳᱫᱷ ᱫᱟ, ᱚᱸᱰᱮ ᱦᱚᱸ ᱟᱞᱮ ᱪᱟᱞᱟᱜ ᱞᱟᱹᱜᱤᱫ ᱞᱮ ᱛᱮᱭᱟᱨ ᱜᱮᱭᱟ᱾ ᱱᱚᱰᱮ ᱥᱩᱢᱩᱝ ᱜᱮ ᱯᱟᱲᱦᱟᱣ ᱦᱩᱭᱩᱜ ᱠᱟᱱᱟ ᱥᱮ ᱮᱴᱟᱜ ᱠᱚᱨᱮ ᱦᱚᱸ ᱱᱤᱝᱠᱟ ᱜᱮ ᱦᱩᱭᱩᱜ ᱠᱟᱱᱟ? ᱵᱟᱝ ᱜᱚᱢᱠᱮ, ᱟᱫᱚ ᱱᱚᱣᱟ ᱫᱚ ᱟᱹᱫᱤᱵᱟᱹᱥᱤ ᱥᱮᱸᱜᱮᱞ ᱚᱵᱷᱤᱭᱟᱱ ᱫᱤᱥᱚᱢ ᱜᱚᱢᱠᱮ ᱥᱟᱞᱠᱷᱟᱱ ᱢᱩᱨᱢᱩᱣᱟᱜ ᱟᱹᱭᱩᱨ ᱛᱮ ᱵᱷᱟᱨᱚᱛ ᱨᱮ ᱥᱟᱛ ᱨᱟᱡᱽ ᱨᱮ ᱯᱟᱲᱦᱟᱭ ᱪᱟᱹᱞᱩᱜ ᱠᱟᱱᱟ ᱟᱭᱥᱮᱠ, ᱟᱨ ᱚᱱᱟ ᱠᱷᱚᱱ ᱵᱟᱦᱨᱮ ᱫᱮᱥ ᱱᱮᱯᱟᱞ, ᱵᱷᱩᱴᱟᱱ, ᱵᱟᱝᱞᱟᱫᱮᱥ ᱦᱚᱸ ᱱᱚᱣᱟ ᱠᱚ ᱫᱚ ᱪᱟᱞᱟᱜ ᱠᱟᱱ ᱛᱟᱭᱟ᱾ ᱛᱮᱦᱮᱧᱟᱜ ᱱᱚᱣᱟ ᱵᱤᱱᱤᱰ ᱨᱮ ᱡᱟᱦᱟᱸ ᱱᱚᱰᱮ ᱵᱚᱱ ᱧᱮᱞᱮᱫ ᱠᱚᱣᱟ, ᱛᱤᱨᱞᱟᱹ ᱠᱚᱦᱚᱸ ᱢᱮᱱᱟᱜ ᱠᱚᱣᱟ, ᱟᱨ ᱱᱩᱠᱩ ᱛᱤᱨᱞᱟᱹ ᱠᱚᱣᱟᱜ ᱛᱤᱱᱟᱹᱜ ᱨᱟᱹᱥᱠᱟᱹ ᱩᱭᱦᱟᱹᱨ ᱢᱚᱱᱮ ᱠᱟᱛᱮ ᱡᱟᱦᱟᱸ ᱱᱩᱠᱩ ᱵᱤᱱᱤᱰ ᱚᱞ ᱠᱚ ᱦᱮᱡ ᱟᱠᱟᱱᱟ, ᱟᱨ ᱱᱩᱠᱩᱣᱟᱜ ᱠᱟᱛᱷᱟ ᱵᱚᱱ ᱟᱸᱡᱚᱢᱮᱫ ᱛᱟᱠᱚᱣᱟ᱾ ᱥᱟᱹᱜᱩᱱ ᱡᱚᱦᱟᱨ᱾ ᱡᱚᱦᱟᱨ ᱜᱮ᱾ ᱟᱹᱵᱤᱱᱟᱜ ᱩᱯᱨᱩᱢ ᱞᱟᱹᱭ ᱵᱤᱱ᱾ ᱟᱹᱞᱤᱧᱟᱜ ᱧᱩᱛᱩᱢ ᱫᱚ ᱚᱱᱤᱛᱟ ᱦᱮᱢᱵᱨᱚᱢ, ᱠᱟᱨᱢᱟᱴᱟᱲ ᱠᱷᱚᱱ ᱞᱤᱧ ᱦᱮᱡ ᱟᱠᱟᱱᱟ᱾ ᱟᱹᱵᱤᱱ ᱚᱞᱪᱤᱠᱤ ᱪᱮᱫ ᱞᱮᱠᱟ ᱵᱤᱱ ᱩᱭᱦᱟᱹᱨᱮᱜᱼᱟ? ᱠᱩᱥᱤᱭᱟᱜ ᱠᱟᱱᱟ ᱵᱤᱱ ᱥᱮ ᱵᱟᱝᱵᱤᱱ ᱠᱩᱥᱤᱭᱟᱜ ᱠᱟᱱᱟ? ᱠᱩᱥᱤ ᱜᱮ, ᱟᱹᱞᱤᱧ ᱫᱚ ᱚᱞᱪᱤᱠᱤ ᱫᱚᱢᱮ ᱞᱤᱧ ᱠᱩᱥᱤᱭᱟᱜᱼᱟ᱾ 2012 ᱠᱷᱚᱱ ᱜᱮ ᱟᱹᱞᱤᱧ ᱫᱚ ᱚᱞᱪᱤᱠᱤ ᱫᱚᱞᱤᱧ ᱯᱟᱲᱦᱟᱜ ᱠᱟᱱᱟ᱾ ᱪᱮᱫ ᱠᱷᱟᱹᱛᱤᱨ ᱵᱤᱱ ᱠᱩᱥᱤᱭᱟᱜᱼᱟ? ᱨᱟᱹᱥᱠᱟᱹ ᱵᱩᱡᱷᱟᱹᱜᱼᱟ, ᱟᱯᱱᱟᱨ ᱵᱟᱨᱮᱛᱮ ᱵᱟᱲᱟᱭᱚᱜ ᱠᱟᱱᱟ, ᱟᱹᱛᱩ ᱟᱹᱨᱤᱪᱟᱹᱞᱤ ᱟᱯᱱᱟᱨ, ᱚᱱᱟ ᱠᱚ ᱵᱟᱨᱮᱛᱮ ᱵᱟᱲᱟᱭᱚᱜ ᱠᱟᱱᱟ, ᱛᱚ ᱨᱟᱹᱥᱠᱟᱹ ᱵᱩᱡᱷᱟᱹᱜ ᱠᱟᱱᱟ ᱥᱮ᱾ ᱟᱲᱮ ᱯᱟᱥᱮ ᱡᱮᱢ ᱧᱮᱞ ᱧᱟᱢᱟ, ᱚᱱᱟ ᱠᱚ ᱵᱟᱨᱮᱛᱮ ᱠᱤᱛᱟᱵ ᱨᱮᱢ ᱯᱟᱲᱦᱟᱜᱼᱟ, ᱛᱚ ᱡᱟᱫᱟ ᱯᱩᱥᱴᱟᱹᱣ ᱛᱮ ᱵᱩᱡᱷᱟᱹᱜᱼᱟ ᱟᱨ ᱵᱮᱥ ᱛᱮ ᱵᱟᱲᱟᱭᱚᱜᱼᱟ, ᱛᱚ ᱨᱟᱹᱥᱠᱟᱹ ᱵᱩᱡᱷᱟᱹᱜᱼᱟ᱾ ᱢᱮᱱᱟᱠᱚ, ᱟᱵᱚ ᱡᱟᱦᱟᱸ ᱱᱤᱛᱚᱜ ᱯᱮ ᱚᱞᱚᱜ ᱠᱟᱱᱟ, ᱚᱞᱪᱤᱠᱤ ᱫᱚ ᱟᱵᱚᱣᱟᱜ ᱫᱚ ᱵᱟᱝ ᱠᱟᱱᱟ, ᱚᱱᱟ ᱫᱚ ᱮᱴᱟᱜ ᱦᱚᱲᱟᱜ ᱠᱟᱱᱟ ᱥᱮ ᱩᱲᱤᱥᱥᱟ ᱨᱮᱭᱟᱜ ᱠᱟᱱᱟ᱾ ᱛᱟᱦᱚᱞᱮ ᱱᱚᱰᱮ ᱩᱛᱛᱚᱨᱤ ᱪᱷᱳᱴᱟᱱᱟᱜᱽᱯᱩᱨ ᱯᱨᱚᱢᱚᱱᱰᱚᱞ, ᱡᱟᱦᱟᱸ ᱡᱷᱟᱲᱠᱷᱚᱸᱰ ᱨᱮᱭᱟᱜ, ᱱᱚᱣᱟ ᱠᱚᱨᱮ ᱫᱚ ᱪᱤᱠᱟ ᱯᱮ ᱠᱩᱥᱤᱭᱟᱜ ᱠᱟᱱᱟ? ᱩᱱᱠᱩ ᱠᱚᱣᱟᱜ ᱨᱚᱲ ᱟᱨ ᱱᱚᱰᱮᱱᱟᱜ ᱨᱚᱲ ᱪᱮᱫ ᱞᱟᱹᱭᱟᱠᱚ ᱵᱟᱝ ᱢᱤᱫᱚᱜ ᱠᱟᱱᱟ? ᱪᱤᱠᱟᱹᱛᱮ ᱵᱟᱝ ᱢᱤᱫᱚᱜᱼᱟ? ᱢᱤᱫᱚᱜ ᱵᱟᱠᱷᱟᱡ, ᱟᱜᱟᱨ ᱩᱱᱠᱩ ᱚᱸᱰᱮ ᱠᱚ ᱨᱚᱲ ᱮᱫᱟ, ᱳᱰᱤᱥᱟ ᱨᱮ ᱡᱟᱦᱟᱸᱭ ᱦᱮᱱᱟᱜ ᱠᱚᱣᱟ ᱥᱟᱱᱛᱟᱲ, ᱩᱱᱠᱩ ᱦᱚᱸᱠᱚ ᱟᱵᱚ ᱥᱚᱸᱜᱮ ᱠᱚ ᱜᱟᱞᱢᱟᱨᱟᱜ ᱠᱟᱱ ᱜᱮᱭᱟ, ᱪᱮ ᱵᱟᱵᱚ ᱵᱩᱡᱷᱟᱹᱣ ᱮᱫᱟ? ᱵᱩᱡᱷᱟᱹᱣᱮᱫ ᱜᱮᱭᱟ ᱵᱚ ᱥᱮ? ᱛᱚ ᱱᱚᱣᱟ ᱚᱞᱪᱤᱠᱤ ᱫᱚ ᱥᱟᱱᱛᱟᱲ ᱛᱮᱜᱮ ᱥᱮ, ᱩᱱᱠᱩ ᱟᱜᱟᱨ ᱢᱮᱱ ᱠᱮᱭᱟ ᱠᱤ ᱱᱚᱣᱟ ᱚᱞᱪᱤᱠᱤ ᱠᱚ ᱵᱮᱱᱟᱣ ᱠᱟᱫᱟ ᱟᱨ ᱵᱷᱟᱥᱟ, ᱚᱱᱟ ᱨᱚᱲ ᱫᱚ ᱩᱲᱤᱭᱟ ᱛᱟᱦᱮᱸ ᱠᱮᱭᱟ, ᱛᱚᱵ ᱠᱷᱟᱱ ᱵᱟᱵᱚ ᱠᱩᱥᱤᱭᱟᱜ ᱠᱮᱭᱟ᱾ ᱨᱚᱲ ᱫᱚ ᱥᱟᱱᱛᱟᱲ ᱜᱮ ᱠᱟᱱᱟ ᱥᱮ, ᱠᱷᱟᱹᱞᱤ ᱪᱤᱠᱤ ᱵᱚᱞᱮ ᱪᱤᱠᱤ ᱠᱟᱱᱟ᱾ ᱡᱟᱦᱟᱸᱭ ᱠᱚ ᱱᱤᱛᱚᱜ ᱠᱚ ᱵᱤᱨᱳᱫᱮᱜᱼᱟ, ᱩᱱᱠᱩ ᱪᱮᱫ ᱵᱤᱱ ᱢᱮᱛᱟ ᱠᱚᱣᱟ? ᱩᱱᱠᱩ ᱫᱚ ᱤᱱᱟᱹ ᱜᱮᱞᱤᱧ ᱢᱮᱛᱟ ᱠᱚᱣᱟ ᱠᱤ ᱢᱮᱱ ᱫᱟᱠᱚ ᱠᱤ ᱵᱮᱥᱛᱮ ᱯᱩᱥᱴᱟᱹᱣ ᱵᱟᱝ ᱯᱟᱲᱦᱟᱣ ᱧᱟᱢᱚᱜ ᱠᱟᱱᱟ ᱥᱮ ᱚᱞ ᱵᱮᱥᱛᱮ ᱵᱟᱝ ᱚᱞᱚᱜ ᱠᱟᱱᱟ᱾ ᱚᱱᱟ ᱫᱚ ᱟᱹᱞᱤᱧ ᱢᱮᱱᱟᱞᱤᱧ ᱠᱤ ᱵᱮᱥᱛᱮ ᱯᱮᱦᱞᱮ ᱯᱟᱲᱦᱟᱣ ᱞᱮᱱ ᱯᱮ ᱪᱤᱠᱤ, ᱵᱮᱥᱛᱮ ᱯᱟᱲᱦᱟᱣ ᱯᱮ, ᱪᱤᱠᱟᱹᱛᱮ ᱵᱟᱝ ᱯᱩᱥᱴᱟᱹᱣ ᱧᱟᱢᱚᱜ ᱠᱟᱱᱟ᱾ ᱡᱟᱦᱟᱱᱟᱜ ᱢᱤᱫᱴᱮᱡ ᱜᱟᱹᱦᱤᱨ ᱢᱟᱪᱷᱟ ᱨᱚᱲ ᱥᱮ ᱛᱟᱹᱯᱩᱜ ᱠᱟᱛᱮ ᱨᱚᱲ, ᱚᱱᱟ ᱠᱚ ᱯᱟᱨᱦᱟᱲ ᱢᱟᱪᱷᱟ ᱨᱚᱲ, ᱚᱱᱟ ᱠᱚ ᱞᱟᱹᱜᱤᱫ ᱟᱞᱟᱜᱽ ᱢᱚᱛᱞᱚᱵ ᱚᱱᱟ ᱦᱮᱱᱟᱜᱼᱟ, ᱪᱤᱠᱤ ᱢᱮᱱᱟᱜᱼᱟ ᱚᱱᱟ ᱞᱟᱹᱜᱤᱫ ᱦᱚᱸ᱾ ᱩᱫᱩᱜ, ᱛᱚ ᱚᱱᱟ ᱠᱚ ᱞᱟᱜᱟᱣ ᱠᱟᱛᱮ ᱚᱱᱟ ᱜᱟᱹᱦᱤᱨ ᱢᱟᱪᱷᱟ ᱟᱨ ᱯᱟᱨᱦᱟᱲ ᱢᱟᱪᱷᱟ ᱨᱚᱲᱚᱜ ᱠᱟᱱᱟ, ᱚᱱᱟ ᱠᱚ ᱪᱤᱠᱤ ᱞᱟᱜᱟᱜᱼᱟ ᱛᱟᱵ ᱜᱮ᱾ ᱛᱚ ᱚᱱᱟ ᱠᱚ ᱪᱤᱡᱽ ᱵᱮᱥ ᱛᱮᱯᱮ ᱯᱟᱲᱦᱟᱜᱼᱟ ᱛᱟᱵ ᱥᱮ ᱵᱩᱡᱟᱯᱮ ᱠᱤ ᱦᱮᱸ ᱵᱮᱥ ᱜᱮ ᱚᱞᱚᱜ ᱠᱟᱱ ᱜᱮᱭᱟ ᱱᱚᱣᱟ ᱟᱵᱚᱣᱟᱜ ᱵᱷᱟᱥᱟ ᱦᱚᱸ᱾ ᱥᱟᱱᱛᱷᱟᱞᱤ ᱥᱤᱠᱪᱷᱚᱠ ᱠᱚ, ᱩᱱᱠᱩ ᱠᱚ ᱵᱤᱨᱳᱫᱷ ᱠᱮᱜᱼᱟ, ᱡᱟᱦᱟᱸ ᱫᱚ ᱚᱞᱪᱤᱠᱤ ᱞᱟᱹᱜᱩ ᱞᱮᱱᱠᱷᱟᱡ ᱡᱷᱟᱲᱠᱷᱚᱸᱰ ᱨᱮ 100 ᱥᱟᱞ ᱯᱤᱪᱷᱮ ᱪᱟᱞᱟᱜᱼᱟ᱾ ᱱᱚᱣᱟ ᱨᱮ ᱪᱮᱫ ᱵᱤᱱ ᱢᱮᱱᱟ? ᱚᱱᱠᱟ ᱫᱚ ᱟᱹᱞᱤᱧ ᱫᱚ ᱵᱟᱝ, ᱟᱹᱞᱤᱧ ᱡᱟᱵ ᱚᱞᱪᱤᱠᱤ ᱞᱤᱧ ᱥᱤᱠᱷᱟᱹᱣ ᱞᱮᱱᱟ, ᱟᱹᱞᱤᱧ ᱢᱤᱫ ᱦᱟᱯᱛᱟ ᱜᱮ ᱞᱟᱜᱟᱣ ᱞᱤᱧ ᱛᱟᱦᱮᱱᱟ ᱥᱤᱠᱷᱟᱹᱜ ᱨᱮ᱾ ᱟᱨ ᱡᱟᱵ ᱵᱟᱛ ᱠᱚᱫᱚ ᱥᱟᱱᱟᱢ ᱛᱚ ᱚᱱᱟ ᱜᱮ ᱢᱮᱱᱟᱜᱼᱟ, ᱠᱟᱛᱷᱟ ᱠᱚ ᱥᱟᱱᱟᱢ ᱚᱱᱟ ᱜᱮ ᱢᱮᱱᱟᱜᱼᱟ᱾ ᱦᱤᱱᱫᱤ ᱨᱮ ᱫᱮᱵᱽᱱᱟᱜᱚᱨᱤ ᱞᱤᱯᱤ ᱛᱮ ᱡᱮ ᱵᱚ ᱯᱟᱲᱦᱟᱜ ᱠᱟᱱᱟ, ᱟᱹᱞᱤᱧ ᱫᱚ ᱫᱮᱵᱽᱱᱟᱜᱚᱨᱤ ᱞᱤᱯᱤ ᱛᱮᱦᱚᱸ ᱞᱤᱧ ᱯᱟᱲᱦᱟᱣ ᱟᱠᱟᱱ ᱜᱮᱭᱟ, ᱤᱱᱴᱟᱨ ᱨᱮ ᱮᱢᱟᱜ ᱛᱟᱦᱮᱱᱟᱞᱤᱧ ᱫᱮᱵᱽᱱᱟᱜᱚᱨᱤ ᱞᱤᱯᱤ ᱛᱮ᱾ ᱛᱚ ᱠᱟᱛᱷᱟ ᱠᱚᱢᱟ ᱚᱱᱟ ᱜᱮ ᱠᱟᱱᱟ, ᱞᱮᱠᱤᱱ ᱡᱚᱵ ᱟᱹᱞᱤᱧ, ᱟᱞᱮ ᱨᱮᱱ ᱛᱟᱦᱮᱸ ᱞᱮᱱᱟᱭ ᱢᱟᱪᱮᱫ, ᱩᱱᱤ ᱚᱞᱪᱤᱠᱤ ᱦᱚᱸ ᱥᱤᱠᱷᱟᱹᱣ ᱠᱮᱫ ᱞᱮᱭᱟ, ᱢᱮᱱᱫᱟ ᱠᱤ ᱱᱚᱣᱟ ᱦᱚᱸ ᱥᱤᱠᱷᱟᱹᱜ ᱯᱮ, ᱱᱚᱣᱟ ᱫᱚ ᱟᱵᱤᱥᱠᱟᱨ ᱠᱟᱫᱟᱭ ᱯᱚᱱᱰᱤᱛ ᱨᱚᱜᱷᱩᱱᱟᱛᱷ ᱢᱩᱨᱢᱩ᱾ ᱛᱚ ᱢᱮᱱᱫᱟ ᱪᱤᱠᱟ ᱵᱟᱝ ᱥᱤᱠᱷᱟᱹ ᱨᱮ ᱪᱮᱫ ᱥᱚᱢᱚᱭ ᱞᱟᱜᱟᱜᱼᱟ? ᱠᱟᱛᱷᱟ ᱢᱟᱛᱚ ᱚᱱᱟ ᱠᱚᱜᱮ ᱨᱚᱲᱚᱜᱚᱜᱼᱟ, ᱠᱷᱟᱹᱞᱤ ᱪᱤᱠᱤ ᱥᱮ ᱵᱚᱫᱚᱞᱚᱜ ᱠᱟᱱᱟ᱾ ᱛᱚ ᱪᱤᱠᱤ ᱥᱤᱠᱷᱟᱹᱜ ᱤᱧ, ᱟᱨ ᱥᱤᱠᱷᱟᱹᱣ ᱮᱱᱟᱞᱮ, ᱮᱠ ᱦᱟᱯᱛᱟ ᱨᱮᱞᱮ ᱥᱤᱠᱷᱟᱹᱣ ᱮᱱᱟ᱾ ᱨᱚᱲ ᱢᱟ ᱚᱱᱟ ᱠᱟᱱ ᱜᱮᱭᱟ, ᱟᱵᱚᱣᱟᱜ ᱚᱞ, ᱡᱟᱦᱟᱸ ᱪᱤᱠᱤ, ᱡᱟᱦᱟᱸ ᱥᱠᱨᱤᱯᱴ, ᱚᱱᱟ ᱜᱮ ᱩᱨᱩᱢ ᱨᱮᱭᱟᱜ ᱠᱟᱱᱟ᱾ ᱦᱮᱸ, ᱚᱱᱟ ᱥᱠᱨᱤᱯᱴ ᱵᱟᱥ ᱩᱨᱩᱢ ᱨᱮᱭᱟᱜ ᱠᱟᱱᱟ, ᱵᱟᱠᱷᱟᱱ ᱥᱟᱱᱟᱢ ᱠᱟᱛᱷᱟ ᱠᱚᱫᱚ, ᱢᱚᱱᱮ ᱵᱷᱟᱣ ᱠᱚᱫᱚ, ᱚᱱᱟ ᱠᱚᱫᱚ ᱥᱟᱱᱟᱢ ᱠᱚᱫᱚ ᱚᱱᱟ ᱫᱚ ᱚᱱᱠᱟ ᱜᱮ ᱚᱞᱚᱜ ᱠᱟᱱᱟ᱾ ᱱᱚᱣᱟ ᱨᱮ ᱪᱮᱫ ᱦᱚᱸ ᱚᱱᱠᱟ ᱟᱸᱴ ᱥᱮ ᱠᱟᱴᱷᱤᱱᱟᱭ ᱛᱚ ᱵᱟᱝ ᱵᱩᱡᱷᱟᱹᱜ ᱠᱟᱱᱟ? ᱵᱟᱝ, ᱵᱟᱝ ᱵᱩᱡᱷᱟᱹᱜ ᱠᱟᱱᱟ᱾ ᱟᱞᱮ ᱫᱚ ᱥᱤᱠᱷᱟᱹᱣ ᱱᱟᱞᱮ, ᱠᱳᱭ ᱠᱟᱴᱷᱤᱱᱟᱭ ᱵᱟᱞᱮ ᱵᱩᱡᱷᱟᱹᱣ ᱮᱫᱟ᱾ ᱟᱵᱮᱱ ᱱᱤᱛᱚᱜ ᱥᱮ ᱟᱯᱮ ᱠᱚ ᱯᱮ ᱚᱞᱚᱜ ᱠᱟᱱᱟ ᱟᱨ ᱟᱯᱮ ᱠᱚ ᱚᱞ ᱠᱟᱛᱮ ᱪᱮᱫ ᱟᱯᱮ ᱟᱨᱦᱚᱸ ᱯᱮ ᱚᱞ ᱦᱚᱪᱚ ᱠᱚᱣᱟ ᱡᱟᱦᱟᱸᱭ ᱟᱯᱮ ᱢᱟᱪᱮᱫ ᱯᱮ ᱵᱮᱱᱟᱜᱼᱟ ᱥᱮ ᱵᱟᱝ? ᱵᱮᱱᱟᱣ ᱜᱮ, ᱵᱮᱱᱟᱣ ᱜᱮᱭᱟᱞᱮ, ᱥᱤᱠᱷᱟᱹᱣᱮᱫ ᱠᱚᱜᱮᱭᱟᱞᱮ ᱟᱨ ᱥᱤᱠᱷᱟᱹᱜ ᱜᱮ᱾ ᱴᱷᱟᱶ ᱡᱟᱦᱟᱸ ᱵᱚᱱ ᱧᱮᱞ ᱠᱮᱜᱼᱟ, ᱛᱮᱦᱮᱧ ᱱᱤᱱᱟᱹᱜ ᱜᱟᱱ ᱠᱚ ᱟᱹᱠᱤᱞᱚᱜ ᱠᱟᱱᱟ ᱥᱮ ᱵᱤᱱᱤᱰ ᱠᱚ ᱮᱢᱟ ᱦᱟᱫᱟ, ᱥᱟᱱᱟᱢ ᱠᱚᱣᱟᱜ ᱩᱭᱦᱟᱹᱨ ᱨᱮ ᱢᱮᱱᱟᱜᱼᱟ ᱡᱮ ᱤᱧ ᱚᱞ ᱮᱱᱟ, ᱤᱧᱤᱧ ᱯᱟᱲᱦᱟᱣ ᱮᱱᱟ, ᱢᱮᱱᱠᱷᱟᱱ ᱚᱱᱠᱟ ᱜᱮ ᱟᱵᱚ ᱥᱟᱱᱛᱟᱲ ᱥᱚᱢᱟᱡᱽ ᱨᱮ ᱟᱵᱚᱣᱟᱜ ᱡᱟᱹᱛᱤ ᱯᱟᱹᱨᱥᱤ ᱞᱟᱦᱟᱱᱛᱤ ᱞᱟᱹᱜᱤᱫ ᱠᱟᱛᱷᱟ ᱨᱮ ᱢᱮᱱᱟᱜᱼᱟ, ᱡᱟᱱᱟᱢ ᱟᱭᱳ ᱫᱚᱭ ᱨᱮᱸᱜᱮᱡ ᱨᱮᱦᱚᱸ ᱩᱱᱤᱜᱮ ᱦᱟᱨᱟ ᱢᱮᱭᱟᱭ, ᱡᱟᱱᱟᱢ ᱨᱚᱲ ᱫᱚ ᱱᱟᱪᱟᱨ ᱨᱮᱦᱚᱸ ᱚᱱᱟᱜᱮ ᱟᱢᱮ ᱥᱮᱬᱟ ᱢᱮᱭᱟᱭ᱾ ᱢᱟ ᱮᱱᱠᱷᱟᱱ ᱟᱵᱚ ᱡᱟᱱᱟᱢ ᱛᱚᱨᱟ ᱠᱷᱚᱡ ᱜᱮ ᱟᱭᱳᱣᱟᱜ ᱟᱲᱟᱝ ᱵᱚᱱ ᱟᱸᱡᱚᱢᱮᱜᱼᱟ, ᱟᱵᱚ ᱫᱚ ᱥᱟᱱᱛᱟᱞᱤ ᱵᱷᱟᱥᱟ ᱛᱮᱵᱚᱱ ᱨᱚᱲᱮᱜᱼᱟ, ᱟᱨ ᱟᱵᱚᱣᱟᱜ ᱥᱟᱱᱛᱟᱞᱤ ᱵᱷᱟᱥᱟ ᱨᱮ ᱞᱤᱯᱤ ᱜᱮ ᱦᱮᱱᱟᱜᱼᱟ, ᱡᱟᱦᱟᱸ ᱫᱚ ᱚᱞ ᱪᱤᱠᱤ᱾ ᱚᱞ ᱪᱤᱠᱤ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱ ᱫᱚ ᱡᱟᱦᱟᱸ ᱠᱟᱹᱯᱤ ᱵᱩᱨᱩ ᱠᱷᱚᱱ ᱵᱚᱸᱜᱟ ᱵᱩᱨᱩ ᱥᱟᱹᱠᱷᱤ ᱠᱟᱛᱮ ᱠᱤᱱ ᱵᱮᱱᱟᱣ ᱞᱮᱜᱼᱟ᱾ ᱢᱮᱱᱠᱷᱟᱱ ᱟᱹᱰᱤ ᱜᱟᱱ ᱦᱚᱲ ᱚᱱᱠᱟ ᱠᱚ ᱧᱮᱞᱮᱜᱼᱟ, ᱡᱟᱦᱟᱸ ᱱᱚᱰᱮ ᱟᱵᱚ ᱟᱹᱨᱥᱤ ᱟᱦᱞᱟ ᱤᱭᱩᱴᱩᱵᱽ ᱪᱮᱱᱮᱞ ᱨᱮᱵᱚᱱ ᱠᱟᱵᱷᱨᱮᱡᱽ ᱟᱠᱟᱜᱼᱟ᱾ ᱤᱱᱟᱹᱜ ᱢᱮᱱ ᱠᱟᱛᱮ ᱜᱮ ᱥᱟᱱᱟᱢ ᱠᱚ ᱟᱹᱨᱥᱤ ᱟᱦᱞᱟ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱡᱚᱦᱟᱨ᱾